ᱡᱟᱭᱜᱟ ᱚᱸᱰᱮ ᱫᱚᱠᱷᱚᱞ ᱠᱟᱜᱼᱟ ᱠᱚ᱾ ᱦᱮᱸ, ᱢᱩᱥᱞᱟᱹ ᱛᱮ ᱫᱚᱠᱷᱚᱞ ᱞᱟᱹᱜᱤᱫ ᱠᱚ ᱡᱟᱭᱜᱟ, ᱚᱱᱟ ᱡᱟᱭᱜᱟ᱾ ᱞᱟᱹᱭ ᱠᱟᱫᱟ ᱨᱚᱵᱤᱱ ᱥᱚᱨᱮᱱ, ᱨᱚᱵᱤᱱ ᱥᱚᱨᱮᱱ ᱯᱮ ᱴᱩᱠᱨᱟᱹᱧ ᱥᱟᱢᱟᱜ ᱠᱩᱴᱨᱟᱹᱭᱮᱭᱟ, ᱱᱚᱝᱠᱟᱱᱟᱜ ᱠᱟᱛᱷᱟᱭ ᱞᱟᱹᱭ ᱠᱟᱫᱟ᱾ ᱟᱸᱡᱚᱢ ᱠᱮᱫᱟ ᱵᱚᱱ ᱥᱟᱱᱟᱢ ᱧᱮᱧᱮᱞᱤᱭᱟᱹ ᱠᱚ, ᱟᱵᱚ ᱥᱟᱱᱛᱟᱲ ᱟᱹᱫᱤᱵᱟᱹᱥᱤ ᱜᱷᱟᱨᱚᱸᱡᱽ ᱨᱮᱱ ᱟᱭᱳ ᱦᱚᱲᱟᱜ ᱢᱚᱪᱟ ᱠᱷᱚᱱ ᱥᱟᱱᱟᱢ ᱠᱟᱛᱷᱟ ᱜᱮᱵᱚᱱ ᱟᱸᱡᱚᱢ ᱠᱮᱫᱟ᱾ ᱟᱵᱚ ᱥᱟᱱᱛᱟᱲ ᱟᱹᱫᱤᱵᱟᱹᱥᱤ ᱜᱷᱟᱨᱚᱸᱡᱽ ᱨᱮ 3 ᱵᱤᱜᱷᱟᱹ ᱯᱟᱴᱟ ᱦᱟᱥᱟ ᱛᱟᱦᱮᱸ ᱠᱟᱱᱟ, ᱡᱟᱦᱟᱸ ᱦᱟᱥᱟ ᱪᱮᱛᱟᱱ ᱨᱮ ᱥᱟᱱᱛᱟᱲ ᱟᱹᱫᱤᱵᱟᱹᱥᱤ ᱵᱚᱭᱦᱟ ᱠᱚ ᱚᱲᱟᱜ ᱫᱩᱣᱟᱹᱨ ᱠᱚ ᱵᱮᱱᱟᱣᱟ ᱢᱮᱱᱛᱮ ᱠᱚ ᱴᱷᱤᱠ ᱞᱮᱫᱟ᱾ ᱢᱮᱱᱠᱷᱟᱱ ᱚᱱᱟ ᱦᱟᱥᱟ ᱜᱮ ᱠᱟᱞᱟᱢᱟᱱ ᱧᱩᱛᱩᱢ ᱢᱤᱫ ᱛᱩᱲᱩᱠ ᱥᱮ ᱪᱷᱟᱹᱛᱤᱠ ᱡᱟᱹᱛᱤ ᱨᱮᱱ ᱦᱚᱲ, ᱡᱟᱦᱟᱸᱭ ᱩᱨᱯᱷᱮ ᱨᱮ ᱛᱟᱭ ᱧᱩᱛᱩᱢ ᱢᱩᱠᱛᱟᱨ ᱥᱮᱠᱷ, ᱩᱱᱤᱜᱮ ᱚᱱᱟ ᱦᱟᱥᱟ ᱫᱷᱩᱲᱤ ᱠᱷᱚᱱᱮ ᱩᱪᱪᱷᱮᱫᱮᱫ ᱵᱚᱱᱟ᱾ ᱚᱱᱟ ᱦᱟᱥᱟ ᱫᱷᱩᱲᱤ ᱡᱚᱵᱚᱨᱫᱚᱥᱛᱤ ᱵᱷᱟᱵᱽᱛᱮ ᱵᱷᱚᱨᱟᱴ ᱮᱫᱟ ᱥᱮ ᱜᱷᱮᱨᱟᱣ ᱮᱥᱮᱫ ᱟᱠᱟᱫᱟᱭ᱾ ᱱᱚᱜᱼᱚ ᱱᱚᱝᱠᱟᱱ ᱜᱷᱚᱴᱚᱱᱟ ᱜᱷᱚᱴᱟᱣ ᱯᱚᱨ ᱚᱸᱰᱮᱱ ᱠᱚ ᱥᱟᱱᱛᱟᱲ ᱟᱹᱫᱤᱵᱟᱹᱥᱤ ᱯᱨᱚᱛᱤᱵᱟᱫ ᱨᱮᱠᱚ ᱟᱬᱜᱚ ᱟᱠᱟᱱᱟ, ᱯᱨᱚᱛᱤᱨᱳᱫᱷ ᱨᱮᱠᱚ ᱟᱬᱜᱚ ᱟᱠᱟᱱᱟ᱾ ᱟᱨ ᱱᱚᱜᱼᱚ ᱱᱚᱝᱠᱟᱱ ᱜᱷᱚᱴᱚᱱᱟ ᱟᱸᱡᱚᱢ ᱯᱚᱨ ᱫᱤᱥᱚᱢ ᱟᱹᱫᱤᱵᱟᱹᱥᱤ ᱜᱟᱶᱛᱟ ᱨᱮᱱ ᱥᱚᱵᱷᱟᱯᱚᱛᱤ ᱨᱚᱵᱤᱱ ᱥᱚᱨᱮᱱ ᱡᱚᱠᱷᱚᱱ ᱠᱚ ᱵᱟᱲᱟᱭ ᱦᱚᱪᱚ ᱟᱠᱟᱫᱮᱭᱟ, ᱱᱚᱣᱟ ᱨᱮᱱᱟᱜ ᱯᱨᱚᱛᱤᱵᱟᱫ ᱟᱠᱟᱫᱟ ᱥᱮ ᱡᱟᱸᱜᱮ ᱫᱟᱨᱟᱢ ᱨᱮᱱᱟᱜ ᱮ ᱠᱩᱨᱩᱢᱩᱴᱩ ᱟᱠᱟᱫᱟ᱾ ᱟᱨ ᱚᱱᱟ ᱨᱮᱱᱟᱜ ᱯᱚᱨᱤᱯᱨᱮᱠᱠᱷᱤᱛ ᱛᱮᱜᱮ ᱠᱟᱞᱟᱢ ᱥᱮᱠᱷ ᱯᱷᱳᱱ ᱠᱟᱛᱮ ᱨᱚᱵᱤᱱ ᱥᱚᱨᱮᱱ ᱦᱩᱢᱠᱤ ᱠᱚ ᱮᱢ ᱟᱠᱟᱫᱮᱭᱟ, ᱜᱚᱡ ᱠᱟᱛᱮ ᱯᱮᱭᱟ ᱯᱮᱭᱟ ᱴᱩᱠᱨᱟᱹ ᱠᱟᱛᱮ ᱠᱚ ᱪᱟᱯᱟᱫ ᱜᱤᱰᱤ ᱠᱟᱭᱟ᱾ ᱱᱚᱣᱟ ᱜᱷᱚᱴᱚᱱᱟ ᱫᱚ ᱜᱷᱚᱴᱟᱣ ᱟᱠᱟᱱᱟ ᱵᱤᱨᱵᱷᱩᱢ ᱡᱮᱞᱟ ᱨᱮᱱᱟᱜ ᱥᱤᱣᱲᱤ ᱛᱷᱟᱱᱟ ᱮᱞᱟᱠᱟ ᱨᱮ ᱡᱮᱵᱫᱟᱨᱯᱩᱨ ᱚᱧᱪᱚᱞ ᱨᱮ᱾ ᱫᱮᱞᱟ ᱮᱱᱠᱷᱟᱱ ᱚᱱᱟ ᱨᱮᱱᱟᱜ ᱪᱤᱛᱟᱹᱨ ᱜᱮᱵᱚᱱ ᱧᱮᱞ ᱞᱮᱜᱮ, ᱚᱠᱟᱨᱮ ᱚᱱᱟ ᱦᱟᱥᱟ ᱠᱚ ᱨᱮᱡᱮᱫ ᱠᱚᱣᱟ ᱟᱨ ᱪᱮᱫ ᱜᱷᱚᱴᱚᱱᱟ ᱜᱷᱚᱴᱟᱣ ᱟᱠᱟᱱᱟ᱾ ᱟᱨ ᱛᱟᱨᱯᱚᱨᱮ ᱱᱚᱜᱼᱚ ᱱᱚᱣᱟ ᱜᱷᱚᱴᱚᱱᱟ ᱤᱫᱤ ᱠᱟᱛᱮ ᱫᱤᱥᱚᱢ ᱟᱹᱫᱤᱵᱟᱹᱥᱤ ᱜᱟᱶᱛᱟ ᱨᱮᱱ ᱥᱚᱵᱷᱟᱯᱚᱛᱤ ᱢᱟᱱᱚᱛᱟᱱ ᱨᱚᱵᱤᱱ ᱥᱚᱨᱮᱱ ᱪᱮᱫ ᱮ ᱞᱟᱹᱭ ᱠᱮᱫᱟ, ᱚᱱᱟ ᱵᱚᱱ ᱟᱸᱡᱚᱢᱟ᱾ ᱟᱞᱮ ᱡᱚᱢᱤ ᱢᱮᱱᱟᱜᱼᱟ, ᱚᱱᱟ ᱱᱟᱦᱟᱜ ᱡᱟᱭᱜᱟ ᱮᱢ ᱠᱚᱞ ᱠᱟᱜ ᱠᱚ 31 ᱦᱚᱲᱟᱜ, ᱥᱮ 31 ᱦᱚᱲᱟᱜ ᱟᱞᱮ ᱯᱟᱴᱴᱟ ᱢᱮᱱᱟᱜᱼᱟ᱾ ᱥᱮᱭ ᱯᱟᱴᱴᱟ ᱫᱷᱟᱨᱤ ᱡᱮ ᱡᱟᱭᱜᱟ ᱢᱮᱱᱟᱜᱼᱟ, ᱠᱷᱟᱱ ᱢᱤᱫ ᱦᱚᱲ ᱟᱞᱮ ᱨᱮᱱ ᱟᱹᱠᱷᱨᱤᱧ ᱠᱚᱞ ᱠᱮᱫ ᱠᱷᱟᱱ ᱢᱤᱫᱴᱮᱡ ᱢᱩᱥᱞᱟ ᱜᱤᱫᱽᱨᱟᱹ ᱱᱤᱡ ᱟᱹᱠᱷᱨᱤᱧ ᱠᱚᱞ ᱠᱮᱫᱮᱭᱟ᱾ ᱠᱷᱟᱱ ᱛᱟᱨ ᱡᱚᱱᱱᱮ ᱜᱮ ᱟᱞᱮ ᱢᱮᱱ ᱫᱟᱞᱮ ᱡᱮ ᱪᱮᱫ ᱱᱤᱭᱮ ᱩᱱᱤ ᱢᱩᱥᱞᱟ ᱱᱤᱡ ᱫᱚ ᱮᱢ ᱦᱚᱜᱼᱟ, ᱟᱵᱚᱱᱟᱜ ᱟᱹᱫᱤᱵᱟᱹᱥᱤᱭᱟᱜ ᱡᱟᱭᱜᱟ ᱟᱹᱫᱤᱵᱟᱹᱥᱤ ᱱᱤᱡ ᱜᱮ ᱮᱢ ᱦᱚᱜᱼᱟ ᱢᱟ᱾ ᱮᱱᱟ ᱡᱚᱱᱱᱮ ᱟᱞᱮ ᱚᱱᱟ ᱴᱷᱮᱱ ᱩᱱᱠᱩ ᱜᱷᱮᱨᱚ ᱞᱟᱜ ᱠᱚ ᱡᱳᱨ ᱡᱚᱵᱚᱨᱫᱚᱥᱛᱤ ᱢᱩᱥᱞᱟ ᱜᱤᱫᱽᱨᱟᱹ ᱢᱤᱫᱴᱮᱡ ᱜᱷᱮᱨᱚ ᱞᱮᱫᱼᱮ, ᱥᱮ ᱦᱚᱲᱟᱜ ᱧᱩᱛᱩᱢ ᱦᱚᱜ ᱠᱟᱱ ᱛᱟᱭᱟ ᱢᱩᱠᱛᱟᱨ᱾ ᱟᱪᱪᱷᱟ, ᱥᱮ ᱜᱷᱮᱨᱚ ᱞᱮᱫᱼᱟ, ᱛᱤᱦᱤᱧ ᱟᱞᱮ ᱚᱱᱟ ᱴᱷᱮᱱ ᱨᱟᱹᱯᱩᱫ ᱠᱟᱛᱮ ᱪᱩᱨᱢᱟᱨ ᱠᱟᱜ ᱞᱮ ᱮᱵᱚᱝ ᱟᱞᱮᱭᱟᱜ ᱡᱟᱭᱜᱟ ᱟᱞᱮ ᱫᱚᱠᱷᱚᱞ ᱠᱟᱛᱮ ᱦᱟᱛᱟᱣ ᱠᱟᱜ ᱞᱮ᱾ জোরজবস্তি কি দখল করে দিল? ᱵᱟ, ᱩᱱᱤ ᱢᱤᱫ ᱦᱚᱲ ᱡᱮ ᱠᱟᱜᱚᱡᱽ ᱮᱱ ᱛᱟᱭᱟ, ᱩᱱᱤ ᱠᱟᱜᱚᱡᱽ ᱩᱫᱩᱜ ᱠᱟᱛᱮ ᱛᱚᱠᱷᱚᱱ ᱩᱱᱤ ᱢᱮᱛᱟᱜ ᱠᱟᱱᱟ, "ᱟᱢᱟᱨ ᱮᱭ ᱡᱟᱭᱜᱟᱴᱟ", ᱱᱚᱝᱠᱟ ᱩᱱᱤ ᱢᱮᱱᱫᱟᱭ᱾ ᱛᱚᱠᱷᱚᱱ ᱜᱮ ᱟᱫᱚ ᱟᱞᱮ ᱡᱳᱨ ᱡᱚᱵᱚᱨᱫᱚᱥᱛᱤ ᱱᱚᱝᱠᱟ᱾ আপনাদেরকে কি কোনো হুমকি দিয়েছিল? ᱦᱮᱸ, ᱦᱩᱢᱠᱤ ᱮᱢᱚᱜ ᱠᱟᱱᱟᱭ᱾ ᱦᱩᱢᱠᱤ ᱢᱮᱛᱟᱜ ᱠᱟᱱᱟᱭ, "ᱛᱳᱢᱟᱠᱮ ᱫᱮᱠᱷᱮ ᱞᱮᱵᱚ", ᱦᱮᱸ, ᱢᱮᱱᱫᱟᱭ ᱡᱮ, "ᱟᱢᱤᱧ ᱧᱮᱞ ᱢᱤᱧ", ᱱᱚᱝᱠᱟ᱾ আপনারা কি কোনো কাউকে জানিয়েছিলেন? ᱦᱮᱸ, ᱯᱚᱧᱪᱟᱭᱮᱛ ᱠᱮ ᱡᱟᱱᱟᱣ ᱠᱟᱱᱟ, ᱛᱟᱨᱯᱚᱨᱮ ᱛᱷᱟᱱᱟ ᱨᱮᱦᱚᱸ ᱡᱟᱱᱟᱣ ᱠᱟᱱᱟ, ᱥᱟᱱᱟᱢ ᱡᱟᱭᱜᱟ ᱨᱮᱜᱮ ᱡᱟᱱᱟᱣ ᱡᱟᱹᱱᱤ ᱠᱟᱛᱮ, ᱛᱟᱨᱯᱚᱨᱮ ᱱᱚᱵᱤᱱ ᱫᱟ ᱠᱮ ᱡᱟᱱᱟᱣ ᱠᱟᱱᱟ᱾ ᱫᱮᱞᱟ ᱮᱱᱠᱷᱟᱱ ᱱᱤᱛ ᱫᱚ ᱯᱨᱚᱛᱤᱠᱟᱨ ᱵᱟᱠᱷᱨᱟ ᱛᱮ ᱫᱤᱥᱚᱢ ᱟᱹᱫᱤᱵᱟᱹᱥᱤ ᱜᱟᱶᱛᱟ ᱨᱮᱱ ᱨᱟᱡᱽᱡᱚ ᱥᱚᱵᱷᱟᱯᱚᱛᱤ ᱨᱚᱵᱤᱱ ᱥᱚᱨᱮᱱ ᱜᱚᱢᱠᱮ ᱪᱮᱫ ᱠᱚᱭ ᱢᱮᱛᱟᱜ ᱵᱚᱱᱟ, ᱚᱱᱟ ᱫᱚ ᱟᱡᱟᱜ ᱢᱚᱪᱟ ᱠᱷᱚᱡ ᱜᱮ ᱱᱤᱛ ᱫᱚᱵᱚᱱ ᱟᱸᱡᱚᱢ ᱞᱮᱜᱮ᱾ ᱦᱩᱭ ᱞᱮᱱᱟ ᱡᱟᱦᱟᱸ ᱡᱤᱵᱽᱫᱟᱨᱯᱩᱨ ᱢᱚᱣᱡᱟ ᱨᱮᱱᱟᱜ ᱥᱤᱣᱲᱤ ᱮᱞᱟᱠᱟ ᱨᱮ, ᱱᱚᱣᱫᱷᱚᱨᱤ ᱟᱹᱛᱩ ᱨᱮᱱ ᱦᱚᱲᱟᱜ 31 ᱡᱚᱱ ᱯᱟᱴᱴᱟ ᱛᱟᱦᱮᱸ ᱠᱟᱱ ᱛᱟᱠᱚᱣᱟ᱾ ᱟᱹᱫᱤᱵᱟᱹᱥᱤ 31 ᱡᱚᱱᱟᱜ ᱯᱟᱴᱴᱟ ᱛᱟᱦᱮᱸ ᱠᱟᱱ ᱛᱟᱠᱚᱣᱟ᱾ ᱚᱱᱟ ᱯᱟᱴᱴᱟ ᱪᱮᱛᱟᱱ ᱨᱮ ᱢᱤᱫ ᱡᱚᱱ ᱠᱟᱞᱟᱢ ᱳᱨᱚᱯᱷᱮ ᱢᱩᱠᱛᱟᱨ, ᱩᱱᱤ ᱡᱳᱨ ᱡᱚᱵᱚᱥᱛᱤ ᱠᱟᱛᱮᱫ ᱚᱸᱰᱮ ᱫᱚᱠᱷᱚᱞ ᱟᱠᱟᱫ ᱛᱟᱦᱮᱱᱟ ᱡᱟᱭᱜᱟ᱾ ᱛᱚ ᱚᱱᱟ ᱫᱚᱠᱷᱚᱞ ᱢᱩᱠᱛᱚ ᱠᱮᱫᱟᱞᱮ᱾ ᱡᱚᱠᱷᱚᱱ ᱫᱚᱠᱷᱚᱞ ᱢᱩᱠᱛᱚ ᱦᱩᱭᱱᱟ, ᱛᱚᱠᱷᱚᱱ ᱠᱟᱞᱟᱢ ᱳᱨᱚᱯᱷᱮ ᱡᱟᱦᱟᱸ ᱢᱩᱠᱛᱟᱨ ᱟᱹᱫᱤᱵᱟᱹᱥᱤ ᱜᱤᱫᱽᱨᱟᱹ ᱯᱷᱳᱱ ᱠᱟᱛᱮᱫ, ᱴᱮᱞᱤᱯᱷᱳᱱ ᱠᱟᱛᱮᱫ, ᱢᱟ ᱵᱚᱱ ᱧᱩᱛᱩᱢ ᱠᱟᱛᱮᱫ, ᱵᱚᱭᱦᱟ ᱵᱚᱦᱤᱱ ᱧᱩᱛᱩᱢ ᱠᱟᱛᱮᱫ ᱡᱟ ᱤᱪᱪᱷᱟ ᱛᱟᱭ ᱠᱚᱨᱟᱣ ᱠᱟᱫᱟ᱾ ᱛᱟᱨᱯᱚᱨ ᱚᱱᱟ ᱦᱚᱸᱭ ᱞᱟᱹᱭ ᱠᱟᱫᱟ ᱨᱚᱵᱤᱱ ᱥᱚᱨᱮᱱ ᱠᱮ, ᱨᱚᱵᱤᱱ ᱥᱚᱨᱮᱱ ᱯᱮ ᱴᱩᱠᱨᱳᱧ ᱥᱟᱢᱟᱜ ᱠᱩᱴᱨᱟᱹᱭᱮᱭᱟ, ᱱᱚᱝᱠᱟᱱᱟᱜ ᱠᱟᱛᱷᱟᱭ ᱞᱟᱹᱭ ᱠᱟᱫᱟ᱾ ᱡᱟᱨ ᱡᱚᱱᱱᱚ ᱜᱚᱴᱟ ᱮᱞᱟᱠᱟ ᱨᱮᱱ ᱦᱚᱲ ᱱᱚᱰᱮ ᱦᱮᱡ ᱠᱟᱛᱮᱫ ᱩᱱᱤᱭᱟᱜ ᱚᱲᱟᱜ ᱞᱮ ᱜᱷᱮᱨᱟᱣ ᱠᱮᱫᱟ᱾ ᱛᱮᱦᱮᱧ ᱜᱷᱮᱨᱟᱣ ᱠᱟᱛᱮᱫ ᱞᱮ ᱧᱮᱞ ᱠᱮᱫᱮᱭᱟ ᱡᱮ ᱟᱢ ᱫᱮᱞᱟ ᱦᱤᱡᱩᱜ ᱢᱮ ᱚᱸᱰᱮ᱾ ᱩᱱᱤ ᱚᱲᱟᱜ ᱨᱮ ᱵᱟᱹᱱᱩᱭᱟ, ᱵᱮᱝᱜᱟᱞᱳᱨ ᱨᱮ ᱢᱮᱱᱟᱭᱟ ᱵᱟᱝᱢᱟ ᱠᱚ ᱞᱟᱹᱭ ᱮᱫᱟ᱾ ᱮᱠᱷᱚᱱ ᱯᱩᱞᱤᱥ ᱠᱚ ᱦᱤᱡᱩᱜ ᱠᱟᱱᱟ, ᱯᱩᱞᱤᱥ ᱠᱚ ᱦᱤᱡᱩᱜ ᱠᱟᱱᱟ, ᱱᱚᱰᱮ ᱜᱮ ᱚᱱᱟ ᱟᱹᱛᱩ ᱨᱮᱜᱮ ᱢᱮᱱᱟᱜ ᱞᱮᱭᱟ᱾ ᱱᱚᱰᱮ ᱱᱩᱠᱩ ᱢᱩᱥᱞᱟᱹ ᱴᱚᱞᱟ ᱟᱹᱛᱩ ᱨᱮᱜᱮ ᱢᱮᱱᱟᱜ ᱞᱮᱭᱟ, ᱱᱚᱣᱟ ᱱᱚᱣᱫᱷᱚᱨᱤ ᱢᱩᱥᱞᱟᱹ ᱟᱹᱛᱩ ᱨᱮᱜᱮ ᱢᱮᱱᱟᱜ ᱞᱮᱭᱟ᱾ ᱛᱚ ᱢᱩᱥᱞᱟᱹ ᱥᱟᱱᱟᱢ ᱠᱚᱜᱮ ᱠᱚ ᱴᱷᱤᱠ ᱜᱮᱭᱟ, ᱩᱱᱠᱩ ᱥᱟᱱᱟᱢ ᱠᱚᱜᱮ ᱩᱱᱠᱩ ᱟᱞᱮ ᱥᱟᱯᱳᱨᱴ ᱨᱮ ᱢᱮᱱᱟᱜ ᱠᱚᱣᱟ᱾ ᱩᱱᱤ ᱵᱮᱠᱛᱤ ᱫᱩᱥᱠᱨᱤᱛᱤ ᱠᱟᱱᱟᱭ ᱮᱠᱫᱚᱢ᱾ ᱩᱱᱤ ᱵᱮᱠᱛᱤ ᱡᱚᱛᱚᱠᱷᱚᱱ ᱵᱟᱭ ᱮᱨᱮᱥᱴᱚᱜᱼᱟ, ᱛᱚᱛᱚᱠᱷᱚᱱ ᱫᱤᱥᱚᱢ ᱟᱹᱫᱤᱵᱟᱹᱥᱤ ᱜᱟᱶᱛᱟ ᱵᱟᱭ ᱟᱲᱟᱜᱮᱭᱟ ᱟᱨᱠᱤ᱾ ᱢᱚᱫᱚᱛ ᱛᱟᱦᱮᱸ ᱫᱟᱲᱮᱭᱟᱜᱼᱟ, ᱚᱠᱚᱭ ᱥᱚᱸᱜᱮ ᱢᱚᱫᱚᱛ ᱢᱮᱱᱟᱜᱼᱟ ᱚᱱᱟ ᱫᱚ ᱟᱞᱮ ᱵᱟᱞᱮ ᱵᱟᱲᱟᱭᱟ᱾ ᱛᱚ ᱱᱤᱭᱟᱹ ᱜᱮᱞᱮ ᱵᱟᱲᱟᱭᱟ ᱡᱮ ᱱᱤᱭᱟᱹ ᱜᱮᱞᱮ ᱵᱩᱡᱷᱟᱹᱣ ᱠᱟᱫᱟ ᱡᱮ ᱩᱱᱤ ᱫᱚ ᱢᱤᱫᱴᱮᱱ ᱫᱩᱥᱠᱨᱤᱛᱤ ᱠᱟᱱᱟᱭ, ᱫᱩᱥᱠᱨᱤᱛᱤ ᱦᱤᱥᱟᱹᱵ ᱛᱮᱜᱮ ᱱᱚᱣᱟ ᱜᱮᱞᱮ ᱢᱮᱛᱟᱭ ᱠᱟᱱᱟ ᱟᱨᱠᱤ᱾ ᱚᱠᱚᱭ ᱥᱚᱸᱜᱮ ᱡᱩᱫᱤ ᱥᱚᱢᱯᱚᱨᱠᱚ ᱛᱟᱦᱮᱱ ᱠᱷᱟᱱ ᱚᱱᱟ ᱠᱷᱳᱡᱽ ᱠᱷᱚᱵᱚᱨ ᱞᱮ ᱦᱟᱛᱟᱣ ᱮᱫᱟ, ᱡᱩᱫᱤ ᱥᱚᱢᱯᱚᱨᱠᱚ ᱛᱟᱦᱮᱱᱟ ᱛᱟᱦᱚᱞᱮ ᱚᱱᱠᱟ ᱞᱮᱠᱟ ᱵᱮᱵᱚᱥᱛᱷᱟ ᱟᱞᱮ ᱞᱮ ᱦᱟᱛᱟᱣᱟ᱾ ᱦᱮᱸ᱾ ᱛᱚ ᱚᱱᱟ ᱫᱚ ᱩᱱᱠᱩᱣᱟᱜ ᱯᱷᱮᱢᱮᱞᱤ ᱢᱮᱴᱟᱨ ᱛᱟᱦᱮᱸ ᱫᱟᱲᱮᱭᱟᱜᱼᱟ᱾ ᱟᱞᱮ ᱴᱷᱮᱱ ᱦᱚᱸ ᱚᱱᱟᱜᱮᱭ ᱞᱟᱹᱭ ᱠᱮᱫᱟ ᱡᱮ ᱵᱟᱹᱱᱩᱜ ᱛᱟᱭᱟ ᱥᱚᱢᱯᱚᱨᱠᱚ, ᱥᱟᱹᱜᱟᱹᱭ ᱵᱟᱹᱱᱩᱜ ᱛᱟᱭᱟ, ᱵᱟᱭ ᱟᱸᱡᱚᱢᱟ ᱠᱟᱛᱷᱟ, ᱟᱡ ᱵᱟᱵᱟᱣᱟᱜ ᱵᱚᱠᱛᱚᱵᱵᱚ ᱡᱮ ᱱᱚᱣᱟ ᱜᱮ᱾ ᱟᱨ ᱟᱹᱛᱩ ᱦᱚᱲ ᱦᱚᱸ ᱤᱱᱟᱹ ᱜᱮᱠᱚ ᱞᱟᱹᱭᱫᱟ, ᱟᱠᱚ ᱟᱹᱛᱩ ᱨᱮᱱ ᱦᱚᱲ ᱦᱚᱸ ᱤᱱᱟᱹ ᱜᱮᱠᱚ ᱞᱟᱹᱭᱫᱟ, ᱚᱛᱚᱭᱮᱵ ᱚᱱᱟ ᱠᱟᱛᱷᱟ ᱜᱮ ᱟᱞᱮ ᱞᱮ ᱢᱟᱱᱟᱣ ᱮᱫᱟ᱾ ᱠᱤᱱᱛᱩ ᱩᱱᱤ ᱡᱚᱠᱷᱚᱱ ᱡᱟᱦᱟᱸ ᱨᱮ ᱵᱟᱨᱦᱮ ᱞᱮ ᱧᱟᱢᱮᱭᱟ, ᱫᱤᱥᱚᱢ ᱟᱹᱫᱤᱵᱟᱹᱥᱤ ᱜᱟᱶᱛᱟ ᱨᱮᱱ ᱚᱠᱚᱭ ᱦᱚᱸ ᱵᱟᱠᱚ ᱟᱲᱟᱜᱮᱭᱟ ᱩᱱᱤ, ᱚᱠᱚᱭ ᱦᱚᱸ ᱵᱟᱠᱚ ᱟᱲᱟᱜᱮᱭᱟ᱾ ᱮᱵᱚᱝ ᱯᱩᱞᱤᱥ ᱡᱩᱫᱤ ᱵᱟᱠᱚ ᱮᱨᱮᱥᱴᱮᱭᱟ, ᱚᱵᱚᱥᱛᱷᱟ ᱞᱮ ᱠᱷᱟᱨᱟᱯ ᱜᱚᱫ ᱠᱟᱜᱼᱟ᱾ ᱯᱷᱳᱱᱮ ᱦᱩᱸᱥᱤᱭᱟᱨᱤ ᱫᱤᱭᱮᱪᱷᱮ, ᱯᱷᱳᱱ ᱨᱮ ᱞᱟᱹᱭ ᱟᱠᱟᱫᱟ ᱡᱮ ᱨᱚᱵᱤᱱ ᱥᱚᱨᱮᱱ ᱯᱮ ᱴᱩᱠᱨᱟᱹᱭ ᱥᱟᱢᱟᱜ ᱠᱩᱴᱨᱟᱹᱭᱮᱭᱟ, ᱥᱟᱶᱛᱮ ᱨᱚᱵᱤᱱ ᱥᱚᱨᱮᱱ ᱨᱮᱱ ᱜᱚᱜᱚ, ᱨᱚᱵᱤᱱ ᱥᱚᱨᱮᱱ ᱨᱮᱱ ᱵᱚᱭᱦᱟ ᱵᱩᱦᱤᱱ ᱤᱫᱤ ᱠᱟᱛᱮ ᱡᱟᱪᱪᱷᱟᱛᱟᱭ ᱞᱟᱹᱭ ᱠᱟᱫᱟ᱾ ᱛᱟᱨ ᱥᱚᱝᱜᱮ ᱟᱵᱟᱨ ᱱᱚᱫᱩᱨᱤ ᱨᱮᱱ ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱩᱱᱠᱩᱣᱟᱜ ᱧᱩᱛᱩᱢ ᱛᱮᱦᱚᱸ ᱡᱟᱪᱪᱷᱟᱛᱟᱭ ᱞᱟᱹᱭ ᱠᱟᱫᱟ, ᱡᱟᱦᱟᱸ ᱫᱚ ᱢᱚᱪᱟᱛᱮ ᱞᱟᱹᱭ ᱵᱟᱝ ᱜᱟᱱᱚᱜᱼᱟ ᱟᱨᱠᱤ᱾ ᱢᱟ ᱮᱱᱠᱷᱟᱱ ᱦᱩᱫᱤᱥ ᱴᱤᱵᱷᱤ ᱡᱟᱦᱟᱸᱭ ᱠᱚᱯᱮ ᱧᱮᱞᱮᱫ ᱛᱟᱵᱚᱱᱟ, ᱟᱯᱮᱭᱟᱜ ᱜᱩᱨᱩᱛᱛᱚᱯᱩᱨᱱᱚ ᱵᱩᱜᱤ ᱵᱟᱹᱲᱤᱡ ᱢᱚᱛᱟᱢᱚᱛ ᱫᱚ ᱦᱩᱫᱤᱥ ᱴᱤᱵᱷᱤ ᱨᱮᱱᱟᱜ ᱠᱚᱢᱮᱱᱴ ᱵᱚᱠᱥ ᱨᱮᱵᱚᱱ ᱮᱢ ᱢᱟ᱾ ᱥᱟᱱᱟᱢ ᱠᱚᱜᱮ ᱡᱚᱦᱟᱨ᱾